ᱚᱞᱮ, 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 ᱚᱞᱮ ᱨᱮ, ᱦᱟᱺᱰᱤ ᱴᱩᱠᱩᱡ ᱵᱚᱞᱮ᱾ ᱚᱞᱮ, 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 ᱦᱟᱺᱰᱤ ᱴᱩᱠᱩᱡ ᱵᱚᱞᱮ᱾ ᱮ ᱜᱚ, ᱪᱮᱫᱟᱜ ᱮᱢ ᱮᱜᱮᱨᱤᱧ ᱠᱟᱱᱟ ᱢᱟᱥᱮ? ᱟᱢ ᱠᱟᱛᱷᱟ ᱠᱚᱜᱮ ᱵᱟᱢ ᱵᱩᱡᱷᱟᱹᱣ ᱫᱟᱲᱮᱭᱟᱜ ᱠᱟᱱᱟ, ᱱᱚᱝᱠᱟᱢ ᱵᱩᱞ ᱵᱟᱹᱪᱩᱨᱚᱜ ᱠᱟᱱᱟ᱾ ᱧᱮᱞ ᱢᱮ, ᱟᱞᱟᱝ ᱯᱮᱲᱟ ᱦᱤᱨᱤ ᱞᱟᱝ ᱥᱮᱱ ᱞᱮᱱᱟ᱾ ᱦᱳᱭ, ᱪᱟᱞᱟᱣ ᱞᱮᱱᱟ᱾ ᱦᱩᱲᱩ ᱜᱮᱛᱚ, ᱤᱧᱤᱡ ᱥᱩᱲᱩ ᱜᱮᱛᱚᱭ ᱫᱩᱞ ᱟᱹᱫᱤᱧᱟ, ᱵᱟᱝ ᱵᱟᱝ ᱤᱧ ᱞᱟᱹᱭᱮᱫ ᱛᱟᱦᱮᱱᱟ᱾ ᱦᱮᱸ, ᱵᱟᱝᱟ ᱵᱟᱢ ᱞᱟᱹᱭᱮᱫ ᱛᱟᱦᱮᱸᱫ, ᱚᱸᱰᱮ ᱥᱚᱞᱚᱝᱚᱜ ᱠᱟᱱ ᱛᱟᱦᱮᱸᱫ, ᱵᱟᱹᱧ ᱧᱮᱞᱮᱫ ᱢᱮ ᱛᱟᱦᱮᱸᱫ᱾ ᱦᱳᱭ, ᱥᱩᱲᱩ ᱠᱟᱛᱷᱟ ᱵᱟᱹᱧ ᱢᱟᱱᱟ ᱫᱟᱲᱮᱭᱟᱫᱮᱭᱟ, ᱵᱩᱡᱷᱟᱹᱣ ᱥᱮ᱾ ᱛᱟᱲᱟᱢ ᱛᱟᱲᱟᱢ ᱛᱮ ᱤᱧ ᱞᱟᱸᱜᱟ ᱪᱟᱵᱟᱭᱮᱱᱟ, ᱡᱩᱛᱟᱹ ᱠᱚᱢ ᱥᱟᱵ ᱪᱟᱵᱟ ᱦᱚᱪᱚ ᱠᱟᱹᱫᱤᱧᱟ᱾ ᱞᱟᱸᱜᱟ ᱜᱮᱢ ᱵᱩᱡᱷᱟᱹᱣ ᱠᱮᱫᱟ? ᱟᱫᱚ ᱵᱟᱹᱧ ᱞᱟᱸᱜᱟᱜᱼᱟ? ᱚᱱᱟ ᱠᱷᱟᱹᱛᱤᱨᱮᱢ ᱥᱟᱵ ᱠᱟᱜᱼᱟ? ᱟᱫᱚ? ᱥᱮᱴᱮᱨ ᱟᱞᱟᱝ, ᱟᱞᱚᱢ ᱦᱟᱹᱥᱩ ᱪᱟᱵᱟ ᱠᱤᱫᱤᱧᱟ ᱠᱟᱴᱟ ᱠᱚ ᱤᱧ ᱫᱚ᱾ ᱮ ᱜᱚ, ᱟᱸᱡᱚᱢ ᱢᱮ, ᱟᱞᱚᱢ ᱴᱮᱱᱥᱚᱱᱚᱜᱼᱟ᱾ ᱚᱠᱛᱚ ᱛᱤᱱᱟᱹᱜ ᱦᱩᱭᱮᱱ ᱛᱮ? 10ᱴᱟ ᱦᱩᱭᱮᱱ ᱜᱮᱭᱟ ᱧᱤᱫᱟᱹ᱾ 10ᱴᱟ ᱦᱩᱭᱱᱟ? ᱟᱞᱚᱢ ᱴᱮᱱᱥᱚᱱᱚᱜᱼᱟ, ᱟᱞᱚᱢ ᱴᱮᱱᱥᱚᱱᱚᱜᱼᱟ, ᱥᱮᱴᱮᱨᱚᱜ ᱟᱞᱟᱝ, ᱥᱟᱸᱜᱮ ᱥᱟᱸᱜᱮ ᱞᱟᱝ ᱥᱮᱴᱮᱨᱚᱜᱼᱟ᱾ ᱟᱫᱚ ᱪᱚᱞᱚ, ᱤᱱᱟᱹᱜ ᱜᱮ ᱥᱮᱨᱮᱧ ᱢᱮ ᱟᱨ ᱵᱮᱥ ᱞᱮᱠᱟ ᱛᱟᱲᱟᱢ ᱢᱮ᱾ ᱚᱞᱮ, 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 ᱚᱞᱮ᱾ ᱦᱟᱺᱰᱤ ᱵᱷᱟᱹᱴᱤ᱾ ᱪᱮᱫ ᱱᱚᱣᱟ ᱚᱠᱟ ᱥᱟᱭᱠᱮᱞ ᱥᱮ? ᱜᱟᱹᱰᱤ ᱠᱟᱱᱟ, ᱚᱱᱟ ᱫᱚ ᱵᱟᱢ ᱧᱮᱞᱮᱜᱼᱟ? ᱚ, ᱦᱮᱸ? ᱯᱩᱞᱤᱥ ᱵᱟᱹᱵᱩ, ᱡᱚᱦᱟᱨ᱾ ᱦᱳᱭ, ᱡᱚᱦᱟᱨ ᱜᱮ ᱥᱟᱨ, ᱡᱚᱦᱟᱨ ᱜᱮ, ᱡᱚᱦᱟᱨ ᱜᱮ᱾ ᱟᱹᱵᱤᱱ ᱚᱠᱚᱭ ᱠᱟᱱᱟ ᱵᱤᱱ? ᱟᱨ ᱩᱱᱟᱹᱜ ᱧᱤᱫᱟᱹ ᱨᱮ ᱩᱱᱤ ᱟᱢ ᱥᱟᱶ ᱫᱚ ᱩᱱᱤ ᱞᱮᱰᱤᱡ ᱚᱠᱚᱭ? ᱱᱩᱭ ᱞᱮᱰᱤᱡ ᱥᱟᱨ, ᱦᱳᱭ? ᱞᱮᱰᱤᱡ ᱥᱟᱨ, ᱧᱮᱞ ᱵᱮᱱ, ᱱᱚᱣᱟ ᱥᱟᱝᱠᱷᱟ, ᱥᱟᱝᱠᱷᱟ ᱟᱨ ᱱᱩᱭ ᱫᱚ ᱤᱧ ᱵᱟᱹᱦᱩ ᱥᱟᱨ᱾ ᱟᱢ ᱵᱟᱹᱦᱩ ᱠᱟᱱᱟᱭ? ᱦᱳᱭ ᱥᱟᱨ᱾ ᱟᱢᱟᱜ ᱧᱩᱛᱩᱢ ᱫᱚ ᱪᱮᱫ? ᱥᱟᱨ, ᱤᱧᱟᱹᱜ ᱧᱩᱛᱩᱢ ᱫᱚ ᱨᱩᱭᱦᱟᱹ ᱦᱟᱸᱥᱫᱟ ᱥᱟᱨ᱾ ᱨᱩᱭᱦᱟᱹ ᱦᱟᱸᱥᱫᱟ? ᱦᱳᱭ ᱥᱟᱨ᱾ ᱚ, ᱟᱨ ᱟᱢ ᱵᱟᱹᱦᱩᱣᱟᱜ ᱧᱩᱛᱩᱢ? ᱢᱟᱹᱱᱤ ᱦᱟᱸᱥᱫᱟ ᱥᱟᱨ᱾ ᱢᱟᱹᱱᱤ ᱦᱟᱸᱥᱫᱟ? ᱦᱳᱭ ᱥᱟᱨ᱾ ᱟᱹᱛᱩ ᱫᱚ ᱚᱠᱟ ᱨᱮ ᱛᱟᱯᱮ? ᱟᱹᱛᱩ ᱥᱟᱨ᱾ ᱦᱟᱱᱮ ᱧᱮᱞᱚᱜ ᱠᱟᱱ, ᱦᱟᱱᱮ, ᱦᱟᱱᱮ᱾ ᱦᱟᱱᱟ ᱯᱟᱦᱴᱟ ᱟᱹᱛᱩ᱾ ᱱᱚᱣᱟ ᱴᱚᱞᱟ ᱛᱚ? ᱦᱳᱭ ᱥᱟᱨ᱾ ᱦᱳᱭ᱾ ᱟᱪᱪᱷᱟ, ᱢᱟᱹᱱᱤ ᱦᱟᱸᱥᱫᱟ, ᱱᱩᱭ ᱫᱚ ᱚᱠᱟ ᱠᱟᱛᱷᱟ ᱞᱟᱹᱭ ᱠᱮᱜᱼᱟᱭ, ᱱᱩᱭ ᱫᱚ ᱥᱟᱹᱨᱤ ᱜᱮ ᱟᱢᱤᱡ ᱦᱟᱡᱵᱮᱱᱰ ᱠᱟᱱᱟᱭ ᱛᱚ? ᱦᱳᱭ, ᱦᱳᱭ, ᱟᱹᱞᱤᱧᱤᱡ ᱦᱟᱡᱵᱮᱱᱰ ᱜᱮ᱾ ᱥᱟᱹᱨᱤ ᱵᱤᱱ ᱞᱟᱹᱭᱮᱜᱼᱟ ᱛᱚ? ᱦᱳᱭ, ᱟᱹᱞᱤᱧᱤᱡ ᱦᱟᱡᱵᱮᱱᱰ ᱜᱮ᱾ ᱱᱤᱛᱚᱜ ᱟᱹᱰᱤ ᱡᱳᱨᱤᱧ ᱞᱟᱸᱜᱟ ᱪᱟᱵᱟ ᱟᱠᱟᱱᱟ ᱥᱟᱨ, ᱪᱮᱫ ᱞᱤᱧ ᱞᱟᱹᱭᱟ᱾ ᱚᱠᱟ ᱛᱮᱵᱤᱱ ᱪᱟᱞᱟᱣᱟ? ᱥᱟᱨ, ᱯᱮᱲᱟ ᱦᱤᱨᱤ ᱥᱟᱨ᱾ ᱯᱮᱲᱟ ᱦᱤᱨᱤ ᱵᱤᱱ ᱪᱟᱞᱟᱣᱟ? ᱦᱳᱭ ᱥᱟᱨ᱾ ᱯᱮᱲᱟ ᱦᱤᱨᱤ ᱞᱤᱧ ᱪᱟᱞᱟᱣᱟ, ᱱᱤᱛ ᱟᱱᱟᱜ ᱞᱤᱧ ᱨᱩᱣᱟᱹᱲ ᱠᱟᱱᱟ᱾ ᱫᱤᱱ ᱵᱮᱲᱟ ᱨᱮᱜᱮ ᱠᱚ ᱵᱤᱫᱟᱹᱭ ᱞᱮᱫ ᱞᱤᱧᱟ᱾ ᱦᱳᱭ᱾ ᱢᱮᱱᱠᱷᱟᱱ ᱱᱚᱣᱟ ᱵᱤᱞᱚᱢ ᱜᱚᱫ ᱮᱱᱟ ᱥᱟᱨ ᱱᱟᱥᱮᱱᱟᱜ᱾ ᱟᱪᱪᱷᱟ, ᱟᱪᱪᱷᱟ, ᱫᱤᱱ ᱵᱮᱲᱟ ᱨᱮᱜᱮ ᱟᱹᱵᱤᱱ ᱫᱚ ᱱᱚᱝᱠᱟ ᱚᱵᱚᱥᱛᱟ? ᱦᱳᱭ ᱥᱟᱨ᱾ ᱦᱮᱸ? ᱦᱳᱭ ᱥᱟᱨ᱾ ᱟᱫᱚ ᱛᱟᱲᱟᱢ ᱛᱟᱲᱟᱢ ᱛᱮ ᱦᱤᱡᱩᱜ ᱠᱟᱱᱟ ᱵᱤᱱ? ᱟᱹᱞᱤᱧᱤᱡ ᱥᱩᱲᱩ ᱠᱟᱹᱴᱤᱡ ᱮ ᱧᱩ ᱦᱚᱪᱚ ᱠᱮᱫ ᱞᱤᱧᱟ, ᱠᱟᱹᱴᱤᱡ ᱞᱤᱧ ᱧᱩ ᱠᱮᱜᱼᱟ ᱵᱟᱹᱲᱛᱤ ᱫᱷᱟᱨᱟ᱾ ᱟᱪᱪᱷᱟ, ᱱᱤᱛᱚᱜ ᱚᱠᱛᱚ ᱛᱤᱱᱟᱹᱜ ᱦᱩᱭ ᱠᱟᱱᱟ ᱵᱟᱲᱟᱭᱟ ᱵᱤᱱ? ᱥᱟᱨ, ᱵᱟᱹᱞᱤᱧ ᱞᱟᱹᱭ ᱫᱟᱲᱮᱭᱟᱜᱼᱟ᱾ ᱦᱮᱸ? ᱧᱤᱫᱟᱹ ᱱᱤᱛᱚᱜ, ᱦᱳᱭ ᱥᱟᱨ᱾ ᱦᱮᱞᱟ, ᱚᱠᱛᱚ ᱫᱚ ᱦᱩᱭᱩᱜ ᱠᱟᱱᱟ 10ᱴᱟ ᱯᱟᱠᱷᱟ ᱯᱟᱠᱷᱤ ᱦᱩᱭ ᱟᱠᱟᱱᱟ᱾ ᱟᱪᱪᱷᱟ, ᱟᱪᱪᱷᱟ, 10ᱴᱟ᱾ ᱟᱨ ᱱᱤᱛᱚᱜ ᱧᱤᱫᱟᱹ ᱱᱟᱭᱤᱴ ᱠᱚᱨᱯᱷᱩ ᱪᱟᱹᱞᱩ ᱟᱠᱟᱱᱟ, ᱵᱟᱲᱟᱭ ᱠᱟᱜ ᱵᱤᱱ ᱥᱮ ᱵᱟᱝ? ᱱᱟᱭᱤᱴ ᱠᱚᱨᱯᱷᱩ ᱪᱮᱫ ᱠᱚᱨᱯᱷᱩ ᱥᱟᱨ? ᱱᱟᱭᱤᱴ ᱠᱚᱨᱯᱷᱩ᱾ ᱢᱮᱱᱫᱚ ᱵᱟᱠᱚ ᱫᱟᱬᱟ ᱫᱟᱲᱮᱭᱟᱜᱼᱟ᱾ ᱵᱟᱠᱚ ᱫᱟᱬᱟ, ᱧᱤᱫᱟᱹ 8ᱴᱟ ᱠᱷᱚᱱ, ᱢᱟᱱᱮ ᱥᱮᱛᱟᱜ 6ᱴᱟ ᱫᱷᱟᱹᱵᱤᱡ ᱵᱟᱠᱚ ᱫᱟᱬᱟ ᱫᱟᱲᱮᱭᱟᱜᱼᱟ᱾ ᱥᱟᱨ, ᱟᱹᱞᱤᱧ ᱞᱤᱧ ᱵᱟᱲᱟᱭᱟ ᱡᱮ ᱚᱜᱚᱥᱴ ᱢᱟᱥ ᱞᱚᱠᱰᱟᱣᱩᱱ ᱨᱟᱲᱟ ᱟᱠᱟᱱᱟ ᱥᱟᱨ᱾ ᱨᱟᱲᱟ ᱟᱠᱟᱱᱟ, ᱱᱚᱣᱟ ᱫᱚ ᱴᱷᱤᱠ ᱜᱮᱵᱤᱱ ᱵᱟᱲᱟᱭᱟ᱾ ᱦᱮᱸ᱾ ᱢᱮᱱᱠᱷᱟᱱ ᱱᱟᱭᱤᱴ ᱠᱚᱨᱯᱷᱩ ᱫᱚ ᱢᱮᱱᱟᱜ ᱜᱮᱭᱟ᱾ ᱢᱮᱱᱟᱜ ᱜᱮᱭᱟ ᱥᱟᱨ? ᱦᱮᱸ᱾ ᱦᱮᱸ, ᱢᱟᱱᱮ ᱧᱤᱫᱟᱹ ᱫᱚ ᱵᱟᱞᱮ ᱫᱟᱬᱟ ᱫᱟᱲᱮᱭᱟᱜᱼᱟ? ᱧᱤᱫᱟᱹ ᱫᱚ ᱵᱟᱝᱟ, ᱫᱟᱬᱟᱱ ᱫᱚ ᱵᱚᱱᱫ ᱜᱮᱭᱟ ᱧᱤᱫᱟᱹ ᱫᱚ᱾ ᱥᱟᱨ, ᱠᱳᱨᱳᱱᱟ ᱧᱟᱧᱟᱢᱟ ᱥᱮ? ᱩᱱᱟᱹᱜ ᱫᱚ, ᱦᱮᱞᱟ, ᱟᱹᱵᱤᱱ, ᱤᱧ ᱪᱤᱞᱤ ᱠᱟᱹᱱᱟᱹᱧ ᱵᱟᱲᱟᱭ? ᱯᱩᱞᱤᱥ ᱥᱟᱨ, ᱯᱩᱞᱤᱥ᱾ ᱯᱩᱞᱤᱥ? ᱦᱳᱭ ᱥᱟᱨ᱾ ᱦᱮᱞᱟ, ᱟᱹᱵᱤᱱ ᱱᱤᱡᱮ ᱛᱚ ᱵᱟᱹᱵᱤᱱ ᱛᱤᱸᱜᱩ ᱨᱮ ᱵᱟᱹᱵᱤᱱ ᱴᱟᱨᱦᱟᱜ ᱠᱟᱱᱟ ᱵᱤᱱ᱾ ᱟᱨ ᱡᱟᱹᱥᱛᱤ ᱠᱟᱛᱷᱟ ᱪᱮᱫ ᱵᱤᱱ ᱥᱟᱨ, ᱟᱸᱡᱚᱢ ᱢᱮ᱾ ᱦᱮᱸ᱾ ᱥᱟᱨ, ᱠᱳᱨᱳᱱᱟ ᱠᱟᱛᱷᱟ ᱵᱤᱱ ᱞᱟᱹᱭ ᱠᱮᱫ ᱠᱷᱟᱱ ᱢᱤᱫᱴᱟᱝ ᱠᱟᱛᱷᱟ ᱞᱤᱧ ᱩᱭᱦᱟᱹᱨ ᱠᱮᱫᱼᱟ᱾ ᱦᱮᱸ᱾ ᱥᱟᱨ, ᱢᱟᱥᱠ ᱩᱠᱩᱨᱤᱡ ᱛᱟᱵᱤᱱ ᱥᱟᱨ ᱟᱹᱵᱤᱱ ᱢᱟᱥᱠ? ᱢᱟᱥᱠ? ᱦᱳᱭ ᱥᱟᱨ᱾ ᱯᱚᱠᱮᱴ ᱨᱮ ᱤᱧᱟᱹᱜ ᱫᱚ ᱢᱮᱱᱟᱜ ᱛᱤᱧᱟᱹ᱾ ᱯᱚᱠᱮᱴ ᱨᱮ? ᱦᱚᱸ᱾ ᱦᱳᱭ ᱥᱟᱨ᱾ ᱤᱧ ᱫᱚ ᱱᱤᱛ ᱛᱷᱟᱱᱟ ᱠᱷᱚᱱᱤᱧ ᱦᱮᱡ ᱟᱠᱟᱱᱟ᱾ ᱟᱪᱪᱷᱟ᱾ ᱤᱧᱟᱹᱜ ᱫᱚ ᱰᱮ ᱨᱮ ᱰᱤᱭᱩᱴᱤ ᱛᱟᱦᱮᱸᱭᱟ᱾ ᱥᱟᱨ᱾ ᱱᱤᱛᱚᱜ ᱤᱧᱟᱹᱜ ᱰᱤᱭᱩᱴᱤ ᱪᱟᱵᱟ ᱠᱟᱛᱮ ᱤᱧ ᱫᱚᱧ ᱨᱩᱣᱟᱹᱲ ᱠᱟᱱᱟ ᱚᱲᱟᱜ ᱛᱮ᱾ ᱦᱳᱭ᱾ ᱟᱫᱚ ᱨᱩᱣᱟᱹᱲ ᱠᱷᱟᱱ ᱫᱚ ᱤᱭᱟᱹ ᱫᱚ ᱢᱟᱥᱠ ᱫᱚ ᱞᱟᱜᱟᱣ ᱟᱫᱚ ᱜᱟᱹᱰᱤᱧ ᱪᱟᱹᱞᱩ ᱠᱟᱜ ᱥᱮ ᱢᱟ, ᱟᱫᱚ ᱯᱚᱠᱮᱴ ᱨᱤᱧ ᱫᱚᱦᱚ ᱠᱟᱜᱼᱟ᱾ ᱩᱱᱟᱹᱜ ᱠᱟᱛᱷᱟ ᱪᱮᱫ ᱵᱤᱱ ᱞᱟᱹᱭᱟ? ᱠᱳᱨᱳᱱᱟ ᱫᱚ ᱵᱟᱝ ᱧᱟᱢᱟ᱾ ᱡᱟᱹᱥᱛᱤ ᱠᱟᱛᱷᱟ ᱟᱞᱚᱵᱤᱱ ᱞᱟᱹᱭᱟ, ᱵᱟᱠᱷᱟᱱ ᱫᱚ ᱛᱷᱟᱱᱟᱧ ᱯᱷᱳᱱ ᱠᱷᱟᱱ ᱱᱤᱛ ᱜᱮ ᱟᱹᱵᱤᱱ ᱛᱷᱟᱱᱟ ᱨᱮᱞᱤᱧ ᱤᱫᱤ ᱵᱤᱱᱟ᱾ ᱵᱩᱡᱷᱟᱹᱣ ᱠᱮᱜᱼᱟ ᱞᱤᱧ ᱥᱮ, ᱟᱯᱮ ᱫᱚ ᱯᱩᱞᱤᱥ ᱦᱚᱲ ᱥᱟᱨ, ᱢᱟᱥᱠ ᱯᱮ ᱞᱟᱜᱟᱣ ᱨᱮᱦᱚᱸ ᱵᱮᱥ, ᱵᱟᱯᱮ ᱞᱟᱜᱟᱣ ᱨᱮᱦᱚᱸ ᱵᱮᱥ, ᱟᱞᱮ ᱜᱮᱞᱮ ᱢᱟᱹᱴᱷᱩᱜᱼᱟ᱾ ᱟᱫᱚ ᱪᱮᱫ? ᱥᱟᱨ, ᱟᱯᱮ ᱢᱟ ᱡᱟᱦᱟᱸᱭ ᱠᱚ ᱛᱟᱲᱟᱢᱟ ᱩᱱᱠᱩ ᱜᱮᱯᱮ ᱥᱟᱵ ᱠᱚᱣᱟ᱾ ᱜᱟᱹᱰᱤ ᱛᱮ ᱱᱤᱛᱚᱜ ᱠᱚ ᱯᱟᱨᱚᱢᱮᱱᱟ ᱠᱤᱱ, ᱩᱠᱩᱨ ᱵᱟᱹᱵᱤᱱ ᱞᱟᱹᱭᱟᱫ ᱠᱤᱱᱟ ᱩᱱᱠᱤᱱ ᱪᱮᱫ ᱦᱚᱸ᱾ ᱱᱩᱠᱤᱱ ᱫᱚ ᱟᱹᱞᱤᱧ ᱵᱮᱠ ᱥᱟᱭᱤᱰ ᱠᱷᱚᱱ ᱦᱮᱡ ᱮᱱᱟ ᱠᱤᱱ᱾ ᱯᱟᱹᱪᱷᱞᱟᱹ ᱠᱷᱚᱱ? ᱦᱳᱭ, ᱯᱟᱹᱪᱷᱞᱟᱹ ᱠᱷᱚᱱ᱾ ᱤᱧ ᱵᱟᱹᱧ ᱵᱟᱲᱟᱭ ᱫᱟᱲᱮᱭᱟᱜᱼᱟ᱾ ᱵᱟᱹᱵᱤᱱ ᱞᱟᱜᱟᱣ᱾ ᱦᱳᱭ᱾ ᱵᱟᱝᱟ ᱥᱟᱨ, ᱱᱚᱣᱟ ᱫᱚ ᱯᱩᱭᱞᱩ ᱠᱟᱛᱷᱟ ᱫᱚ ᱵᱟᱝ, ᱢᱟᱲᱟᱝ ᱠᱷᱚᱡ ᱦᱚᱸᱞᱤᱧ ᱧᱮᱞ ᱠᱟᱜ ᱠᱚᱣᱟ᱾ ᱟᱸᱡᱚᱢ ᱵᱤᱱ, ᱟᱹᱵᱤᱱ ᱴᱷᱮᱱ ᱟᱴᱠᱟᱣ ᱨᱮᱱᱟᱜ ᱠᱟᱨᱚᱱ ᱦᱩᱭᱩᱜ ᱠᱟᱱᱟ, ᱱᱤᱛ ᱫᱚ ᱱᱟᱭᱤᱴ ᱠᱟᱨᱯᱷᱤᱭᱩ ᱪᱟᱹᱞᱩ ᱠᱟᱱᱟ, ᱮᱠ᱾ ᱦᱮᱸ᱾ ᱫᱤᱛᱤᱭᱚᱛᱚ ᱦᱩᱭᱩᱜ ᱠᱟᱱᱟ, ᱟᱹᱵᱤᱱ ᱴᱷᱮᱱ ᱫᱚ ᱢᱤᱫᱴᱤᱡ ᱞᱮᱰᱤᱡᱽ ᱢᱮᱱᱟᱭᱟ᱾ ᱟᱪᱪᱷᱟ᱾ ᱦᱮᱞᱟ, ᱧᱤᱫᱟᱹ 10 ᱴᱟᱲᱟᱝ ᱟᱠᱟᱱᱟ᱾ ᱟᱪᱪᱷᱟ᱾ ᱵᱩᱡᱷᱟᱹᱣ ᱠᱮᱫᱟ? ᱧᱤᱫᱟᱹ ᱚᱠᱛᱚ ᱨᱮ ᱢᱤᱫᱴᱤᱡ, ᱢᱟᱱᱮ, ᱠᱚᱲᱟ ᱴᱷᱮᱱ ᱡᱩᱫᱤ ᱠᱩᱲᱤ ᱛᱟᱦᱮᱸ ᱠᱚᱜᱼᱟ, ᱢᱟᱱᱮ, ᱱᱚᱣᱟ ᱫᱚ ᱟᱞᱮᱭᱟᱜ ᱤᱭᱟᱹ ᱠᱟᱱ ᱛᱟᱞᱮᱭᱟ, ᱢᱟᱱᱮ, ᱠᱚᱨᱛᱚᱵᱵᱚ ᱠᱟᱱᱟ ᱡᱮ ᱟᱯᱮ ᱠᱚᱨᱛᱚᱵᱵᱚ ᱪᱮᱫ ᱯᱟᱞᱮ ᱢᱚᱰᱚᱨᱮᱭᱟ? ᱢᱚᱰᱚᱨᱮᱭᱟ ᱯᱟᱞᱮ ᱪᱤᱠᱟᱹᱭᱟ? ᱪᱤᱠᱟᱹ? ᱫᱤᱱ ᱜᱮ ᱱᱤᱭᱩᱡᱽ ᱠᱚᱨᱮ ᱧᱮᱞᱮᱫ ᱜᱮᱭᱟ ᱵᱤᱱ᱾ ᱟᱹᱵᱤᱱ ᱫᱚ ᱢᱟᱥᱠ ᱵᱟᱠᱷᱨᱟ ᱫᱚ ᱱᱩᱭ ᱫᱚ ᱟᱹᱞᱤᱧᱤᱡ ᱦᱟᱡᱵᱮᱱᱰ ᱠᱟᱱᱟᱭ᱾ ᱢᱟᱥᱠ ᱵᱟᱠᱷᱨᱟ ᱫᱚ ᱵᱟᱹᱵᱤᱱ ᱟᱴᱠᱟᱣ ᱠᱟᱜ? ᱢᱟᱥᱠ ᱠᱷᱚᱱ ᱫᱚ ᱡᱟᱹᱥᱛᱤ ᱤᱢᱯᱚᱨᱴᱮᱱᱴ ᱫᱚ ᱟᱹᱞᱤᱧ ᱫᱚ, ᱢᱟᱱᱮ, ᱟᱹᱵᱤᱱ ᱥᱩᱨ ᱨᱮ ᱠᱩᱲᱤ ᱠᱷᱟᱹᱛᱤᱨ᱾ ᱠᱩᱲᱤ ᱠᱷᱟᱹᱛᱤᱨ᱾ ᱦᱳᱭ᱾ ᱟᱪᱪᱷᱟ, ᱛᱚᱵᱮ ᱢᱟᱥᱠ ᱠᱟᱛᱷᱟ ᱵᱟᱵᱚᱱ ᱨᱚᱯᱚᱲᱟ ᱥᱟᱨ᱾ ᱦᱮᱸ᱾ ᱟᱹᱞᱤᱧ ᱦᱚᱸ ᱢᱟᱥᱠ ᱵᱟᱹᱞᱤᱧ ᱦᱚᱨᱚᱜ ᱠᱟᱜᱼᱟ᱾ ᱟᱨ ᱱᱤᱛ ᱢᱟ ᱯᱚᱡᱮᱴᱤᱵᱷ ᱦᱚᱸ ᱠᱟᱹᱡ ᱠᱚᱢ ᱦᱮᱡ ᱠᱟᱱᱟ, ᱦᱮᱸ᱾ ᱦᱳᱭ, ᱴᱷᱤᱠ ᱜᱮᱭᱟ ᱥᱟᱨ, ᱚᱱᱟ ᱟᱨ ᱟᱵᱚ ᱥᱟᱱᱛᱟᱲ ᱫᱚ ᱠᱩᱲᱤ ᱠᱟᱛᱷᱟ ᱵᱮᱱ ᱞᱟᱹᱭᱮᱜᱼᱟ, ᱟᱸᱡᱚᱢ ᱵᱮᱱ ᱥᱮ᱾ ᱦᱮᱸ᱾ ᱱᱩᱭ ᱫᱚ ᱥᱟᱨ ᱟᱹᱞᱤᱧ ᱮᱨᱟ ᱜᱮ, ᱥᱟᱹᱨᱤ ᱠᱟᱛᱷᱟ ᱞᱤᱧ ᱞᱟᱹᱭᱮᱜᱼᱟ ᱥᱟᱨ᱾ ᱵᱤᱥᱣᱟᱥ ᱱᱟᱞᱤᱧ ᱦᱮᱞᱟ᱾ ᱯᱟᱹᱛᱭᱟᱹᱣ ᱮᱱᱟ ᱵᱤᱱ? ᱦᱮᱸ᱾ ᱴᱷᱤᱠ ᱜᱮᱭᱟ ᱥᱟᱨ᱾ ᱥᱟᱨ, ᱪᱟᱞᱟᱜ ᱟᱹᱞᱤᱧ ᱥᱟᱨ, ᱟᱹᱰᱤ ᱜᱟᱱ ᱞᱤᱧ ᱞᱟᱸᱜᱟ ᱪᱟᱵᱟᱭᱮᱱᱟ᱾ ᱦᱮᱞᱟ᱾ ᱦᱮᱸ᱾ ᱟᱨ ᱱᱚᱝᱠᱟ ᱱᱮᱠᱥᱴ ᱴᱟᱭᱤᱢ ᱡᱟᱦᱟᱸ ᱨᱮᱵᱤᱱ ᱯᱮᱲᱟ ᱦᱤᱨᱤ ᱵᱤᱱ ᱪᱟᱞᱟᱜᱼᱟ ᱠᱤ ᱡᱟᱦᱟᱸ ᱥᱮᱫ ᱨᱮᱵᱤᱱ ᱪᱟᱞᱟᱜᱼᱟ, ᱧᱤᱫᱟᱹ ᱫᱚ ᱟᱞᱚᱵᱤᱱ ᱧᱤᱫᱟᱹᱜᱼᱟ᱾ ᱦᱮᱞᱟ, ᱤᱧ ᱫᱚ ᱟᱹᱰᱤ ᱵᱮᱥ ᱯᱩᱞᱤᱥ ᱠᱟᱹᱱᱟᱹᱧ᱾ ᱱᱚᱣᱟᱛᱮ ᱟᱹᱵᱤᱱ ᱫᱚ, ᱟᱹᱵᱤᱱ ᱫᱚ ᱪᱮᱫ ᱮᱠᱥᱚᱱ ᱦᱚᱸ ᱡᱟᱹᱥᱛᱤ ᱵᱟᱹᱧ ᱦᱟᱛᱟᱣᱟ᱾ ᱟᱨ ᱮᱴᱟᱜ ᱦᱚᱲ ᱠᱚ ᱯᱟᱲᱟᱣ ᱞᱮᱱᱠᱷᱟᱱ ᱫᱩᱱᱤᱭᱟᱹ ᱯᱷᱟᱭᱤᱱ ᱢᱟᱭᱤᱱ ᱫᱩᱱᱤᱭᱟᱹ ᱜᱮᱸᱫᱟᱣ ᱠᱮᱵᱤᱱᱟ ᱠᱚ, ᱵᱩᱡᱷᱟᱹᱣ ᱥᱮ? ᱦᱳᱭ ᱥᱟᱨ, ᱞᱤᱧ ᱵᱩᱡᱷᱟᱹᱣ ᱫᱟᱲᱮᱭᱟᱜ ᱠᱟᱱᱟ᱾ ᱟᱨ ᱱᱮᱠᱥᱴ ᱴᱟᱭᱤᱢ ᱱᱚᱝᱠᱟ ᱵᱷᱩᱞ ᱫᱚ ᱟᱞᱚᱵᱤᱱ ᱨᱤᱠᱟᱹᱭᱟ᱾ ᱵᱟᱝᱟ ᱥᱟᱨ, ᱱᱚᱝᱠᱟ ᱛᱤᱥ ᱨᱮᱦᱚᱸ ᱵᱟᱹᱞᱤᱧ ᱠᱚᱨᱟᱣᱟ ᱥᱟᱨ᱾ ᱦᱳᱭ᱾ ᱴᱷᱤᱠ ᱜᱮᱭᱟ, ᱢᱟᱱᱮ ᱵᱩᱡᱷᱟᱹᱣ ᱯᱮᱥᱮ, ᱟᱯᱮ ᱵᱟᱠᱷᱨᱟ ᱟᱞᱮ ᱯᱩᱞᱤᱥ, ᱢᱟᱱᱮ ᱰᱮ ᱱᱟᱭᱤᱴ ᱰᱤᱭᱩᱴᱤ ᱟᱞᱮ ᱡᱤᱣᱤ ᱟᱞᱟᱭ ᱟᱛᱮ᱾ ᱥᱟᱹᱨᱤ ᱜᱮ ᱥᱟᱨ, ᱟᱯᱮ ᱠᱟᱹᱡ ᱜᱚᱵᱷᱢᱮᱱᱴ ᱨᱮᱱᱟᱜ ᱨᱩᱞ ᱨᱮᱜᱩᱞᱮᱥᱚᱱ ᱠᱟᱹᱡ ᱟᱯᱮ ᱚᱵᱚᱦᱮᱞᱟ᱾ ᱢᱟᱱᱟᱣ ᱞᱤᱧ ᱥᱟᱨ᱾ ᱟᱫᱚ ᱱᱤᱛᱚᱜ ᱞᱤᱧ ᱥᱮᱱᱚᱜᱼᱟ ᱥᱮ? ᱦᱚᱸ, ᱪᱟᱞᱟᱜ ᱵᱤᱱ᱾ ᱯᱷᱟᱭᱤᱱ ᱵᱟᱹᱵᱤᱱ ᱠᱚᱭ ᱞᱤᱧᱟ ᱥᱮ? ᱵᱟᱝᱟ, ᱯᱷᱟᱭᱤᱱ ᱵᱟᱝᱟ᱾ ᱴᱷᱤᱠ ᱜᱮᱭᱟ ᱥᱟᱨ᱾ ᱪᱟᱞᱟᱣ ᱫᱟᱲᱮᱭᱟᱜᱼᱟ ᱵᱤᱱ ᱛᱚ? ᱴᱷᱮᱞᱟᱣ ᱢᱮ ᱥᱟᱨ᱾ ᱚᱠᱟ ᱛᱮᱵᱤᱱ ᱪᱟᱞᱟᱜᱼᱟ? ᱵᱟᱞᱟᱝ ᱴᱷᱮᱞᱟᱣᱟ᱾ ᱥᱟᱨ, ᱦᱚᱨ ᱨᱮ ᱦᱮᱱᱟᱜ ᱫᱚ ᱢᱤᱫ ᱫᱷᱟᱨᱮ, ᱵᱟᱠᱷᱟᱡ ᱚᱠᱟ ᱞᱮᱠᱟ ᱞᱤᱧ ᱪᱟᱞᱟᱜᱼᱟ? ᱟᱹᱵᱤᱱ ᱦᱟᱱᱠᱟ ᱛᱮ ᱟᱹᱪᱩᱨᱚᱜ ᱵᱤᱱ᱾ ᱟᱞᱟᱝ ᱱᱚᱝᱠᱟ ᱛᱮᱜᱮ ᱞᱟᱝ ᱥᱮᱱᱚᱜ ᱠᱟᱱ ᱛᱟᱦᱮᱸᱫ ᱫᱚ᱾ ᱟᱪᱪᱷᱟ, ᱚᱱᱠᱟ ᱟᱹᱵᱤᱱ ᱛᱮᱫᱚ ᱵᱟᱝ, ᱚᱱᱠᱟ ᱛᱮᱞᱟᱝ ᱪᱟᱞᱟᱜᱼᱟ ᱱᱤᱛᱚᱜ᱾ ᱟᱹᱵᱤᱱ ᱪᱟᱞᱟᱣ ᱫᱟᱲᱮᱭᱟᱜᱼᱟ ᱵᱤᱱ ᱛᱚ? ᱥᱟᱨ ᱢᱮᱱᱟᱭᱟ, ᱵᱟᱢ ᱧᱮᱞ ᱧᱟᱢᱮ ᱠᱟᱱᱟ? ᱚ ᱥᱟᱨ, ᱥᱚᱨᱤ ᱥᱟᱨ᱾ ᱦᱮᱸ? ᱪᱚᱞᱚ᱾ ᱪᱟᱞᱟᱣ ᱫᱟᱲᱮᱭᱟᱜ᱾ ᱪᱚᱞᱚ ᱥᱟᱨ᱾ ᱚᱱᱛᱮ ᱫᱚ ᱵᱟᱝᱟ, ᱦᱟᱱᱛᱮ᱾ ᱟᱫᱚ ᱱᱚᱛᱮ ᱥᱟᱨ, ᱥᱟᱨ ᱫᱚ ᱚᱠᱟᱭᱮᱱᱟ? ᱦᱟᱯᱮ, ᱡᱚᱦᱟᱨ ᱜᱮ ᱥᱟᱨ, ᱚᱠᱟᱭᱮᱱᱟ ᱥᱟᱨ? ᱤᱱᱟᱹ ᱜᱮ ᱱᱚᱛᱮ ᱨᱮ, ᱱᱚᱛᱮ ᱨᱮ ᱢᱮᱱᱟᱹᱧᱟ᱾ ᱚ, ᱥᱟᱨ, ᱡᱚᱦᱟᱨ ᱥᱟᱨ᱾ ᱦᱚᱸ᱾ ᱥᱟᱨ, ᱢᱟ ᱛᱚᱵᱮ ᱥᱟᱨ᱾ ᱦᱚᱸ, ᱪᱟᱞᱟᱜ ᱵᱤᱱ᱾ ᱥᱟᱨ, ᱢᱟ᱾ ᱞᱚᱜᱚᱱ ᱪᱟᱞᱟᱜ ᱵᱤᱱ᱾ ᱚᱠᱟ ᱠᱚᱨᱮ ᱱᱩᱠᱩ ᱦᱚᱲ ᱠᱚ ᱛᱟᱦᱮᱱᱟ ᱠᱚ, ᱵᱚᱦᱚᱜ ᱠᱚ ᱠᱷᱟᱨᱟᱯ᱾